ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱛᱤᱱᱟᱹᱜ ᱟᱹᱫᱤᱵᱟᱹᱥᱤ ᱢᱮᱱᱟᱜ ᱵᱚᱱᱟ ᱱᱚᱣᱟ ᱡᱷᱟᱲᱠᱷᱚᱸᱰ ᱨᱮ, ᱡᱚᱛᱚ ᱦᱚᱲ ᱜᱮ ᱥᱚᱱᱛᱚᱨᱚᱜ ᱛᱟᱵᱚᱱ ᱯᱮ, ᱟᱨ ᱵᱟᱝᱠᱷᱟᱡ ᱟᱵᱚᱣᱟᱜ ᱡᱟᱦᱟᱸ ᱫᱚ ᱯᱟᱛᱲᱟ ᱠᱚ ᱨᱮᱡ ᱪᱟᱵᱟᱭ ᱵᱚᱱᱟ ᱟᱨ ᱟᱵᱚᱣᱟᱜ ᱵᱟᱠᱷᱨᱟ ᱠᱚ ᱨᱮᱡ ᱪᱟᱵᱟ ᱵᱚᱱᱟ᱾ ᱪᱮᱫᱟᱜ ᱡᱟᱦᱟᱸ ᱫᱚ ᱦᱚᱞᱟ ᱢᱟᱦᱫᱮᱨ ᱯᱮ ᱧᱮᱞ ᱠᱮᱫ ᱜᱮᱭᱟ ᱵᱷᱤᱰᱤᱭᱳ ᱨᱮ ᱥᱮ ᱥᱳᱥᱟᱞ ᱢᱤᱰᱤᱭᱟ ᱨᱮ, ᱠᱩᱲᱢᱤ ᱥᱮ ᱠᱩᱨᱢᱤ ᱱᱩᱠᱩ ᱨᱮᱞ ᱠᱚ ᱤᱭᱟᱹ ᱞᱮᱫᱟ, ᱨᱩᱠᱟᱹᱣ ᱞᱮᱫᱟ᱾ ᱟᱨ ᱨᱩᱠᱟᱹᱣ ᱠᱟᱛᱮ ᱡᱟᱦᱟᱸ ᱫᱚ 24 ᱜᱷᱚᱱᱴᱟ ᱠᱚ ᱨᱩᱠᱟᱹᱣ ᱞᱮᱫᱟ ᱢᱩᱨᱤ ᱡᱚᱝᱥᱚᱱ ᱨᱮ, ᱨᱟᱸᱪᱤ ᱥᱮᱫ᱾ ᱩᱱᱠᱩ ᱠᱚ ᱨᱩᱠᱟᱹᱣ ᱞᱮᱫᱟ᱾ ᱪᱮᱫᱟᱜ ᱠᱚ ᱨᱩᱠᱟᱹᱣ ᱞᱮᱫᱟ? ᱡᱟᱦᱟᱸ ᱫᱚ ᱩᱱᱠᱩ ᱫᱚ ᱠᱩᱲᱢᱤ ᱥᱚᱢᱟᱡᱽ ᱨᱮᱱ ᱠᱟᱱᱟ ᱠᱚ᱾ ᱩᱱᱠᱩ ᱠᱩᱲᱢᱤ ᱥᱚᱢᱟᱡᱽ ᱨᱮᱫᱚ ᱟᱵᱚ ᱟᱹᱫᱤᱵᱟᱹᱥᱤ ᱠᱚ, ᱟᱹᱫᱤᱵᱟᱹᱥᱤ ᱨᱮ ᱦᱤᱡᱩᱜ ᱥᱟᱱᱟᱭᱮᱫ ᱠᱚᱣᱟ, ᱱᱚᱣᱟ ᱠᱚ ᱢᱮᱱᱫᱟ ᱩᱱᱠᱩ ᱠᱩᱲᱢᱤ ᱫᱚ᱾ ᱢᱮᱱᱠᱷᱟᱱ ᱟᱵᱚ ᱢᱟ ᱟᱭᱢᱟ ᱫᱤᱱ ᱠᱷᱚᱱ ᱟᱹᱫᱤᱵᱟᱹᱥᱤ ᱨᱮ ᱢᱮᱱᱟᱜ ᱵᱚᱱᱟ, ᱟᱹᱫᱤᱵᱟᱹᱥᱤ ᱨᱮ ᱢᱮᱱᱟᱜ ᱵᱚᱱᱟ ᱟᱨ ᱟᱵᱚᱨᱮᱱ CM ᱦᱚᱸ ᱟᱹᱫᱤᱵᱟᱹᱥᱤ ᱠᱟᱱᱟᱭ᱾ ᱛᱚ ᱟᱵᱚᱣᱟᱜ ᱥᱤᱴ ᱫᱚ, ᱩᱱᱠᱩᱣᱟᱜ ᱢᱚᱛᱞᱚᱵ ᱫᱚ ᱠᱟᱱᱟ, ᱡᱟᱦᱟᱸ ᱫᱚ ᱠᱩᱲᱢᱤ ᱢᱮᱱᱟᱜ ᱠᱚ, ᱩᱱᱠᱩᱣᱟᱜ ᱢᱚᱛᱞᱚᱵ ᱫᱚ ᱠᱟᱱᱟ ᱟᱵᱚᱣᱟᱜ ᱥᱤᱴ, ᱡᱟᱦᱟᱸ ᱫᱚ ᱟᱹᱫᱤᱵᱟᱹᱥᱤᱭᱟᱜ ᱥᱤᱴ ᱫᱚ ᱯᱷᱟᱭᱞᱟᱣ ᱜᱮᱭᱟ, ᱢᱚᱛᱞᱚᱵ 100% ᱠᱷᱚᱱ 70% ᱫᱷᱟᱹᱵᱤᱡ ᱢᱮᱱᱟᱜ ᱟᱠᱟᱫ ᱛᱟᱵᱚᱱᱟ᱾ ᱟᱨ ᱱᱚᱣᱟ ᱠᱚ ᱢᱮᱱᱟᱜ ᱟᱠᱟᱫ ᱛᱟᱵᱚᱱᱟ᱾ ᱚᱱᱟ ᱞᱟᱞᱚᱪ ᱛᱮ ᱱᱩᱠᱩ ᱠᱩᱲᱢᱤ ᱡᱟᱹᱛ, ᱡᱟᱦᱟᱸ ᱫᱚ ᱢᱟᱦᱟᱛᱚ ᱡᱟᱹᱛ, ᱡᱟᱦᱟᱸ ᱵᱚᱱ ᱧᱮᱞ ᱠᱮᱫᱮ ᱜᱮᱭᱟ ᱡᱚᱭᱨᱟᱢ ᱢᱟᱦᱟᱛᱚ, ᱴᱟᱭᱜᱟᱨ ᱡᱚᱭᱨᱟᱢ ᱢᱟᱦᱟᱛᱚ, ᱱᱩᱭ ᱵᱚᱱ ᱧᱮᱞ ᱠᱮᱫᱮ ᱜᱮᱭᱟ, ᱱᱩᱭ ᱢᱤᱫᱴᱮᱡ ᱵᱤᱫᱷᱟᱭᱚᱠ ᱠᱟᱱᱟᱭ᱾ ᱟᱨ ᱩᱱᱤ ᱡᱟᱦᱟᱸ ᱫᱚ ᱢᱩᱲᱤ ᱥᱮᱫ ᱨᱮ ᱢᱮᱱᱟᱜ ᱠᱚᱣᱟ, ᱨᱟᱸᱪᱤ ᱱᱟᱠᱷᱟ ᱨᱮ, ᱩᱱᱠᱩ ᱫᱚ ᱟᱵᱚ ST ᱥᱟᱶᱛᱮ ᱥᱟᱢᱤᱞ ᱥᱟᱱᱟᱭᱮᱫ ᱠᱚᱣᱟ, ᱢᱚᱛᱞᱚᱵ ᱟᱹᱫᱤᱵᱟᱹᱥᱤ᱾ ᱢᱮᱱᱠᱷᱟᱱ ᱩᱱᱠᱩᱣᱟᱜ ᱫᱷᱚᱨᱚᱢ, ᱠᱟᱞᱪᱟᱨ ᱟᱞᱟᱜᱽ ᱜᱮᱛᱟ ᱠᱚᱣᱟ ᱟᱹᱫᱤᱵᱟᱹᱥᱤ ᱠᱚᱣᱟᱜ᱾ ᱟᱨ ᱩᱱᱠᱩ ᱟᱵᱚ ᱥᱟᱱᱛᱷᱟᱞ ᱥᱮ ᱟᱹᱫᱤᱵᱟᱹᱥᱤ ᱨᱮ ᱦᱤᱡᱩᱜ ᱥᱟᱱᱟᱭᱮᱫ ᱠᱚᱣᱟ ST caste ᱨᱮ᱾ ᱢᱚᱛᱞᱚᱵ ᱱᱚᱣᱟ ᱫᱚ ᱢᱤᱫᱴᱮᱡ ᱟᱨᱪᱷᱟᱱ ᱦᱟᱛᱟᱣ ᱞᱟᱹᱜᱤᱫ, ᱢᱚᱛᱞᱚᱵ ᱡᱟᱦᱟᱸᱴᱟᱜ ᱩᱥᱟᱹᱨᱟ, ᱟᱹᱫᱤᱵᱟᱹᱥᱤ ᱫᱚᱵᱚᱱ ᱵᱟᱲᱟᱭ ᱜᱮᱭᱟ, ᱩᱥᱟᱹᱨᱟ ᱠᱚ ᱧᱟᱢᱟ ᱡᱟᱦᱟᱱᱟᱜ ᱡᱤᱱᱤᱥ ᱜᱮ ᱯᱟᱲᱦᱟᱣ ᱞᱮᱠᱷᱟᱡ ᱮᱢ᱾ ᱢᱮᱱᱠᱷᱟᱱ ᱩᱱᱠᱩ ᱫᱚ ᱟᱭᱢᱟ ᱴᱟᱠᱟ ᱮᱢ ᱦᱩᱭᱩᱜ ᱛᱟᱠᱚᱣᱟ, ᱚᱱᱟᱛᱮ ᱩᱱᱠᱩ ᱫᱚ ᱚᱱᱟ ᱨᱮᱫᱚ ᱵᱟᱝ ᱛᱟᱦᱮᱸ ᱥᱟᱱᱟᱭᱮᱫ ᱠᱚᱣᱟ᱾ ᱩᱱᱠᱩᱣᱟᱜ ᱫᱚ ᱦᱩᱭᱩᱜ ᱠᱟᱱᱟ OBC, ᱟᱨ ᱟᱵᱚᱣᱟᱜ ᱫᱚ ᱦᱩᱭᱩᱜ ᱠᱟᱱᱟ ᱡᱟᱦᱟᱸᱭ ᱟᱹᱫᱤᱵᱟᱹᱥᱤ ᱠᱟᱱ ᱵᱚᱱ, ᱩᱱᱠᱩ ᱫᱚ ST᱾ ᱛᱚᱵᱮ ST ᱨᱮ ᱡᱚᱲᱟᱣ ᱥᱟᱱᱟᱭᱮᱫ ᱠᱚᱣᱟ, ᱡᱟᱦᱟᱸ ᱫᱚ OBC ᱫᱚ᱾ ᱛᱚ ᱟᱯᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱ, ᱡᱚᱛᱚ ᱦᱚᱲ ᱥᱚᱱᱛᱚᱨ ᱵᱚᱱ ᱛᱟᱦᱮᱱᱟ᱾ ᱡᱮᱢᱚᱱ ᱱᱩᱠᱩ ᱫᱚ, ᱪᱮᱫᱟᱜ ᱥᱮ ᱩᱱᱠᱩ ᱫᱚ OBC ᱠᱟᱱᱟ ᱠᱚ ᱟᱨ ᱟᱵᱚ ᱛᱟᱞᱟ ᱨᱮᱫᱚ ᱵᱟᱵᱚᱱ ᱦᱮᱡ ᱦᱚᱪᱚ ᱠᱚᱣᱟ᱾ ᱟᱨ ᱩᱱᱠᱩ ᱫᱚ ᱟᱵᱚ ᱟᱹᱫᱤᱵᱟᱹᱥᱤ ᱠᱷᱚᱡ ᱫᱚ ᱯᱩᱨᱟᱹ ᱠᱚ ᱪᱟᱞᱟᱠ ᱜᱮᱭᱟ, ᱟᱨ ᱯᱩᱨᱟᱹ ᱠᱚ ᱪᱟᱞᱟᱠ ᱜᱮᱭᱟ᱾ ᱡᱟᱦᱟᱸ ᱫᱚ ᱱᱚᱜᱼᱚᱭ ᱵᱷᱤᱰᱤᱭᱳ ᱥᱟᱭᱤᱰ ᱨᱮᱯᱮ ᱧᱮᱞᱮᱫ ᱠᱟᱱ, ᱧᱮᱞ ᱠᱟᱜ ᱜᱮᱵᱚᱱ, ᱤᱱᱟᱹ ᱠᱟᱛᱮ ᱵᱚᱱ ᱟᱨᱦᱚᱸ ᱵᱚᱱ ᱜᱟᱞᱢᱟᱨᱟᱜᱼᱟ᱾ ये रेल टेका करने का, पटरी पर बैठने का ये संदेश हम लोग केंद्र सरकार तक पहुंचाने के लिए यहाँ बैठे हैं। आदिवासी समुदाय के लोग बोल रहे हैं कि आप लोग जो है उनके आरक्षण पर डाका डालने की कोशिश। देखिए, सबसे पहली बात है कि कौन क्या बोल रहे हैं, इससे हमें नहीं मतलब, क्योंकि हमारा कोई जाति से, कोई समाज से, कोई समुदाय से हमारा लड़ाई नहीं है। हमारा लड़ाई है सीधा केंद्र सरकार से। अगर वो लोग आरक्षण की यहाँ बात कर रहे हैं, तो सबसे पहले आपको भी ये चीज़ मालूम होगा और उन लोग को भी जानकारी है, अगर वो लोग बोल रहे हैं। लेकिन फिर भी मैं ये बताना चाहूँगी कि आरक्षण वाला बात, जिसका जितना जनसंख्या होता है, वैसे आरक्षण मिला जाता है। अगर हम लोग शेड्यूल ट्राइब में आ जाते हैं, तो हम लोग अपना आरक्षण लेते हुए जाएंगे, क्योंकि हम लोग अगर शेड्यूल ट्राइब में, कुड़मी अगर आ जाती है शेड्यूल ट्राइब में, तो झारखंड में 50% से ज़्यादा लगभग में यहाँ पर आदिवासी होंगे, और उतना होंगे मतलब उतना यहाँ पर आरक्षण भी देना पड़ेगा। इसीलिए हम लोग किसी का आरक्षण नहीं ले रहे हैं, हम लोग अपना आरक्षण भी लेते हुए जाएंगे। कब तक बैठिएगा? ᱡᱟᱦᱟᱸ ᱫᱚ ᱪᱮᱫ ᱞᱮᱠᱟ ᱠᱚ ᱨᱚᱲ ᱫᱟᱲᱮᱭᱟᱜ ᱠᱟᱱᱟ ᱱᱩᱠᱩ, ᱵᱟᱲᱟᱭ ᱠᱮᱫᱟ ᱯᱮ, ᱚᱱᱮ ᱠᱚ ᱢᱮᱱᱟ ᱪᱟᱜᱟᱲᱚᱜ ᱞᱮᱠᱟ ᱠᱚ ᱨᱚᱲ ᱫᱟᱲᱮᱭᱟᱜ ᱠᱟᱱᱟ᱾ ᱢᱮᱱᱠᱷᱟᱱ ᱟᱵᱚ ᱫᱚ ᱟᱹᱫᱤᱵᱟᱹᱥᱤ ᱫᱚ ᱚᱱᱮ ᱠᱚ ᱢᱮᱱ ᱠᱟ ᱡᱟᱦᱟᱸᱭ ᱦᱚᱲ ᱵᱟᱵᱚᱱ ᱴᱚᱠᱟᱣᱮᱫ ᱠᱚᱣᱟ ᱟᱨ ᱥᱮ ᱵᱟᱵᱚᱱ ᱢᱮᱛᱟᱣ ᱠᱚ ᱠᱟᱱᱟ ᱰᱟᱭᱨᱮᱠᱴ ᱫᱚ, ᱚᱱᱮ ᱠᱚ ᱢᱮᱱ ᱞᱮᱠᱟ᱾ ᱢᱮᱱᱠᱷᱟᱱ ᱱᱩᱠᱩ ᱫᱚ ᱦᱚᱸ ᱚᱱᱠᱟᱱ ᱡᱟᱹᱛ ᱠᱟᱱᱟ ᱠᱚ, ᱟᱵᱚ ᱫᱚ ᱚᱱᱮ ᱠᱚ ᱢᱮᱱ ᱞᱮᱠᱟ ᱥᱩᱱᱩᱢ ᱞᱮᱠᱟ ᱠᱚ ᱞᱮᱱ ᱩᱰᱩᱠ ᱵᱚᱱᱟ᱾ ᱡᱩᱫᱤ ᱱᱩᱠᱩ ᱥᱚᱨᱠᱟᱨ ᱴᱷᱮᱡ ᱠᱷᱚᱡ ᱠᱚ ᱱᱚᱣᱟ ᱮᱥᱴᱤ ᱨᱮᱠᱚ ᱡᱚᱲᱟᱣᱮᱱ, ᱛᱚ ᱟᱵᱚᱣᱟᱜ ᱛᱤᱱᱟᱹᱜ ᱠᱟᱱᱟ ᱦᱚᱠ ᱟᱭᱫᱟᱨᱤ, ᱚᱱᱟ ᱦᱚᱸᱠᱚ ᱱᱩᱠᱩ ᱠᱚ ᱨᱮᱡ ᱪᱟᱵᱟ ᱵᱚᱱᱟ᱾ ᱚᱱᱟᱛᱮ ᱵᱚᱭᱦᱟ ᱠᱚ ᱟᱨ ᱛᱤᱱᱟᱹᱜ ᱜᱟᱱ ᱟᱹᱫᱤᱵᱟᱹᱥᱤ ᱵᱚᱭᱦᱟ ᱢᱮᱱᱟᱜ ᱵᱚᱱᱟ, ᱡᱚᱛᱚ ᱦᱚᱲ ᱥᱚᱱᱛᱚᱨᱚᱜ ᱛᱟᱵᱚᱱ ᱯᱮ ᱟᱨ ᱟᱜᱼᱥᱟᱨ ᱠᱚ ᱵᱮᱱᱟᱣ ᱛᱟᱵᱚᱱ ᱯᱮ᱾ ᱡᱩᱫᱤ ᱞᱟᱹᱲᱦᱟᱹᱭ ᱦᱩᱭᱩᱜ ᱠᱷᱟᱡ ᱞᱟᱹᱲᱦᱟᱹᱭ ᱵᱚᱱ, ᱢᱮᱱᱠᱷᱟᱱ ᱥᱟᱱᱛᱷᱟᱞ ᱥᱮ ᱟᱹᱫᱤᱵᱟᱹᱥᱤ ᱨᱮᱫᱚ ᱱᱩᱠᱩ ᱠᱩᱲᱢᱤ ᱡᱟᱹᱛ ᱫᱚ ᱵᱟᱵᱚᱱ ᱦᱮᱡ ᱦᱚᱪᱚ ᱟᱠᱚᱣᱟ᱾ ᱡᱟᱦᱟᱸ ᱛᱤᱱᱟᱹᱜ ᱜᱮ ᱟᱨ ᱞᱟᱹᱲᱦᱟᱹᱭ ᱦᱩᱭᱩᱜ ᱟᱨ ᱜᱚᱡᱚᱜ ᱦᱩᱭᱩᱜ, ᱢᱮᱱᱠᱷᱟᱱ ᱱᱩᱠᱩ ᱠᱩᱲᱢᱤ ᱡᱟᱹᱛ ᱫᱚ ᱟᱵᱚᱣᱟᱜ ᱟᱹᱫᱤᱵᱟᱹᱥᱤ ᱨᱮᱫᱚ ᱵᱟᱵᱚᱱ ᱡᱚᱲᱟᱣ ᱦᱚᱪᱚ ᱠᱚᱣᱟ᱾ ᱪᱮᱫᱟᱜ ᱥᱮ ᱱᱩᱠᱩ ᱠᱩᱲᱢᱤ ᱡᱟᱹᱛᱟᱜ ᱫᱚ ᱟᱹᱰᱤ ᱟᱭᱢᱟ ᱫᱷᱚᱨᱚᱢ ᱞᱮᱠᱟ ᱢᱮᱱᱟᱜ ᱠᱟᱫᱟ, ᱪᱷᱩᱣᱟᱪᱷᱩᱛ ᱢᱮᱱᱟᱜ ᱠᱟᱫᱟ, ᱟᱨᱦᱚᱸ ᱯᱩᱡᱟᱹ ᱯᱟᱴ ᱢᱮᱱᱟᱜ ᱠᱟᱫᱟ᱾ ᱩᱱᱠᱩ ᱫᱚ ᱯᱚᱱᱰᱤᱛ ᱟᱹᱜᱩ ᱠᱟᱛᱮ ᱠᱚ ᱯᱩᱡᱟᱹ ᱠᱚᱣᱟ, ᱢᱩᱨᱛᱤ ᱠᱚ, ᱟᱨᱦᱚᱸ ᱚᱲᱟᱜ ᱨᱮᱠᱚ ᱯᱩᱡᱟᱹ ᱠᱚᱣᱟ, ᱪᱤᱞᱤ ᱠᱚ, ᱠᱟᱹᱞᱤ ᱠᱚ, ᱫᱮᱵᱤ ᱠᱚ, ᱱᱚᱝᱠᱟ ᱢᱮᱱᱟᱜ ᱠᱚᱣᱟ᱾ ᱢᱮᱱᱠᱷᱟᱱ ᱟᱵᱚ ᱟᱹᱫᱤᱵᱟᱹᱥᱤ ᱫᱚ ᱢᱤᱫᱴᱮᱡ ᱫᱟᱨᱮ ᱱᱟᱹᱲᱤ ᱜᱮᱵᱚᱱ ᱯᱩᱡᱟᱹᱣᱟᱜ ᱠᱟᱱᱟ, ᱟᱨ ᱫᱟᱨᱮ ᱱᱟᱹᱲᱤ ᱛᱮᱜᱮ ᱵᱚᱱ ᱡᱤᱱᱫᱟ ᱢᱮᱱᱟᱜ ᱵᱚᱱᱟ᱾ ᱟᱨ ᱥᱮ ᱟᱵᱚᱣᱟᱜ ᱫᱚ ᱢᱤᱫᱴᱮᱡ ᱥᱤᱠᱟᱨ ᱠᱟᱱᱟ, ᱢᱮᱱᱠᱷᱟᱱ ᱩᱱᱤ ᱫᱚ ᱢᱟᱦᱟᱛᱚ ᱡᱟᱹᱛ ᱫᱚ ᱱᱚᱝᱠᱟᱱ ᱠᱚ ᱡᱮ ᱩᱱᱤ ᱫᱚ ᱵᱟᱝᱢᱟ ᱡᱤᱞᱮ ᱡᱚᱢ, ᱵᱟᱝ ᱫᱚ ᱪᱮᱫ ᱮ ᱡᱚᱢ, ᱚᱱᱮ ᱠᱚ ᱢᱮᱱ ᱞᱮᱠᱟ ᱟᱵᱚ ᱫᱚ ᱰᱟᱝᱨᱟ ᱡᱤᱞ ᱵᱚᱱ ᱡᱚᱢᱟ, ᱥᱩᱠᱨᱤ ᱡᱤᱞ ᱵᱚᱱ ᱡᱚᱢᱟ, ᱟᱹᱫᱤᱵᱟᱹᱥᱤ ᱱᱚᱝᱠᱟᱱ ᱢᱮᱱᱟᱜ ᱵᱚᱱᱟ ᱡᱮ ᱥᱮᱛᱟ ᱡᱤᱞ ᱵᱚᱱ ᱡᱚᱢᱟ, ᱟᱨᱦᱚᱸ ᱢᱮᱱᱟᱜ ᱵᱚᱱᱟ ᱜᱩᱰᱩ ᱡᱤᱞ ᱵᱚᱱ ᱡᱚᱢᱟ, ᱛᱟᱹᱨᱩᱵ ᱡᱤᱞ ᱵᱚᱱ ᱡᱚᱢᱟ, ᱦᱟᱹᱛᱤ ᱡᱤᱞ ᱵᱚᱱ ᱡᱚᱢᱟ᱾ ᱡᱚᱛᱚ ᱱᱚᱝᱠᱟᱱᱟᱜ ᱡᱩᱫᱤ ᱥᱤᱠᱟᱨ ᱦᱩᱭᱩᱜ ᱠᱷᱟᱡ, ᱱᱚᱝᱠᱟᱱᱟᱜ ᱵᱚᱱ ᱡᱚᱢ ᱫᱟᱲᱮᱭᱟᱜᱼᱟ᱾ ᱥᱮ ᱤᱭᱟᱹ ᱦᱚᱸᱵᱚᱱ, ᱚᱱᱮ ᱠᱚ ᱢᱮᱱ ᱞᱮᱠᱟ, ᱨᱚᱴᱮ ᱡᱤᱞ ᱦᱚᱸᱵᱚᱱ ᱡᱚᱢ ᱠᱚᱣᱟ, ᱢᱮᱰᱷᱚᱠ ᱦᱚᱸᱵᱚᱱ ᱡᱚᱢ ᱠᱚᱣᱟ, ᱥᱮ ᱟᱨᱦᱚᱸ ᱪᱤᱞᱤ ᱠᱚ ᱢᱮᱛᱟᱣ ᱠᱚᱣᱟ, ᱵᱤᱧ ᱦᱚᱸᱵᱚᱱ ᱡᱚᱢ ᱫᱟᱲᱮᱭᱟᱠᱚᱣᱟ᱾ ᱟᱵᱚ ᱵᱚᱱ ᱥᱤᱠᱟᱨ ᱠᱚᱣᱟ ᱛᱤᱱᱟᱹᱜ, ᱛᱚ ᱩᱱᱠᱩ ᱵᱚᱱ ᱡᱚᱢ ᱫᱟᱲᱮᱭᱟᱠᱚᱣᱟ᱾ ᱢᱮᱱᱠᱷᱟᱱ ᱱᱩᱠᱩ ᱫᱚ, ᱱᱩᱠᱩ ᱠᱚ ᱧᱮᱞ ᱞᱮᱠᱚ ᱠᱷᱟᱡ ᱠᱷᱟᱨᱟᱜ ᱛᱷᱩᱭᱟᱭ ᱟᱨ ᱯᱟᱨᱚᱢ ᱪᱟᱞᱟᱜᱼᱟᱭ᱾ ᱛᱚ ᱩᱱᱤ ᱫᱚ ᱠᱩᱲᱢᱤ ᱡᱟᱹᱛᱮᱢ ᱥᱟᱹᱢᱤᱞᱮᱭᱟ ST ᱨᱮ? ᱱᱚᱝᱠᱟ ᱫᱚ ᱵᱟᱝ ᱦᱩᱭᱩᱜᱼᱟ᱾ ᱟᱨ ᱥᱚᱨᱠᱟᱨ ᱴᱷᱮᱱ ᱦᱚᱸ ᱟᱵᱚ ᱵᱚᱱ ᱱᱚᱝᱠᱟᱭᱟ, ᱡᱩᱫᱤ ᱠᱩᱲᱢᱤ ᱟᱢᱮᱢ ᱥᱟᱹᱢᱤᱞ ᱠᱮᱫ ᱠᱚ, ᱛᱚ ᱱᱚᱣᱟ ᱡᱷᱟᱲᱠᱷᱚᱸᱰ ᱫᱚ ᱵᱟᱝ ᱛᱟᱦᱮᱱᱟ᱾ ᱚᱱᱮ ᱠᱚ ᱢᱮᱱ ᱞᱮᱠᱟ, ᱞᱟᱹᱲᱦᱟᱹᱭ ᱛᱮᱜᱮ ᱫᱤᱱ ᱛᱟᱵᱚᱜᱼᱟ᱾ ᱱᱚᱝᱠᱟ ᱟᱵᱚ ᱦᱚᱸ ᱱᱚᱝᱠᱟ ᱠᱮᱴᱮᱡ ᱦᱩᱭᱩᱜ ᱛᱟᱵᱚᱱᱟ, ᱟᱵᱚᱣᱟᱜ ᱡᱟᱦᱟᱸ ᱨᱮᱞᱤ ᱠᱚ ᱡᱚᱛᱚ ᱜᱮ ᱚᱱᱮ ᱠᱚ ᱢᱮᱱᱟ ᱛᱤᱸᱜᱩ ᱠᱮᱴᱮᱡ ᱦᱩᱭᱩᱜᱼᱟ, ᱛᱚᱵᱮ ᱟᱹᱱᱤᱡ ᱜᱮ ᱱᱚᱣᱟ ST ᱥᱮ ᱟᱹᱫᱤᱵᱟᱹᱥᱤ ᱫᱚ ᱛᱟᱦᱮᱱᱟ᱾ ᱱᱩᱠᱩ ᱤᱱᱟᱹᱜ ᱫᱤᱱ ᱠᱷᱚᱡ, ᱤᱱᱟᱹᱜ ᱥᱟᱞ ᱠᱷᱚᱡ ᱠᱚ, ᱱᱩᱠᱩ 3 ᱥᱟᱞ ᱱᱤᱛᱚᱜ ᱞᱚᱜᱽᱵᱷᱚᱜᱽ ᱠᱚ ᱤᱭᱟᱹ ᱟᱹᱜᱩ ᱠᱮᱫᱟ, ᱱᱚᱣᱟ ᱨᱤᱞ ᱠᱚ ᱴᱮᱠᱟᱣ ᱠᱮᱫᱟ, ᱱᱚᱝᱠᱟ ᱩᱱᱠᱩ ᱟᱹᱫᱤᱵᱟᱹᱥᱤ ᱨᱮ ᱦᱤᱡᱩᱜ ᱞᱟᱹᱜᱤᱫ᱾ ᱢᱮᱱᱠᱷᱟᱱ ᱱᱩᱠᱩ ᱡᱟᱹᱛ ᱱᱚᱝᱠᱟᱱ ᱠᱚ ᱡᱮ ᱱᱩᱠᱩ ᱫᱚ ᱟᱨᱪᱷᱟᱱ ᱦᱟᱛᱟᱣ ᱞᱟᱹᱜᱤᱫ, ᱢᱚᱛᱞᱚᱵ ᱥᱤᱴ ᱦᱟᱛᱟᱣ ᱞᱟᱹᱜᱤᱫ, ᱚᱱᱟ ᱛᱮᱠᱚ ᱠᱚ ᱞᱟᱹᱲᱦᱟᱹᱭ ᱠᱟᱱᱟ ᱟᱵᱚ ᱥᱟᱶ ᱛᱮᱫᱚ᱾ ᱢᱮᱱᱠᱷᱟᱱ ᱟᱵᱚ ᱟᱹᱫᱤᱵᱟᱹᱥᱤ ᱫᱚ ᱡᱟᱦᱟᱱᱟᱜ ᱮᱴᱟᱜ ᱞᱟᱹᱜᱤᱫ ᱫᱚ ᱵᱟᱵᱚᱱ ᱞᱟᱹᱲᱦᱟᱹᱭ ᱠᱟᱱᱟ᱾ ᱱᱩᱠᱩ ᱢᱟᱦᱟᱛᱚ ᱡᱟᱹᱛ ᱫᱚ ᱞᱟᱦᱟ ᱛᱮᱫᱚ ST ᱜᱮᱠᱚ ᱛᱟᱦᱮᱸ ᱠᱟᱱᱟ, ᱢᱮᱱᱠᱷᱟᱱ ᱩᱱᱠᱩ ᱡᱟᱦᱟᱸ ᱫᱚ ST ᱡᱟᱹᱛ ᱫᱚ, ᱟᱹᱫᱤᱵᱟᱹᱥᱤ ᱫᱚ, ᱚᱱᱟ ᱫᱚ ᱠᱟᱹᱴᱤᱡ ᱯᱤᱪᱷᱲᱟ ᱡᱟᱹᱛᱤ ᱠᱚ ᱢᱮᱛᱟᱜ ᱠᱟᱱᱟ, ᱟᱨ OBC ᱫᱚ ᱞᱟᱹᱴᱩ ᱡᱟᱹᱛᱤ, ᱚᱱᱟᱛᱮ ᱩᱱᱠᱩ ᱫᱚ ᱞᱟᱹᱴᱩ ᱡᱟᱹᱛᱤ ᱠᱚ ᱪᱟᱞᱟᱣ ᱮᱱᱟ᱾ ᱟᱨ ᱤᱱᱟᱹ ᱠᱟᱛᱮ ᱩᱱᱠᱩ ᱠᱚ ᱦᱮᱡ ᱮᱱᱟ BC 1, BC 1 ᱨᱮ᱾ ᱩᱱᱠᱩ ᱚᱸᱰᱮ ᱦᱚᱸ ᱵᱟᱠᱚ ᱤᱭᱟᱹᱭᱮᱫᱟ, ᱛᱟᱭᱱᱚᱢ ᱛᱮᱫᱚ ᱟᱵᱚ ᱥᱮᱫ ᱠᱚ ᱫᱚᱱ ᱮᱫᱟ᱾ ᱱᱤᱛᱚᱜ ᱫᱚ ᱚᱱᱮ ᱠᱚ ᱢᱮᱱ ᱞᱮᱠᱟ ᱟᱵᱚᱣᱟᱜ ᱵᱷᱟᱜᱽ ᱦᱟᱛᱟᱣ ᱞᱟᱹᱜᱤᱫ᱾ ᱛᱚ ᱡᱚᱛᱚ ᱦᱚᱲ ᱜᱮ ᱥᱚᱱᱛᱚᱨᱚᱜ ᱛᱟᱵᱚᱱ ᱯᱮ ᱟᱨ ᱦᱩᱥᱤᱭᱟᱹᱨᱚᱜ ᱛᱟᱵᱚᱱ ᱯᱮ᱾ ᱟᱨ ᱚᱱᱮ ᱠᱚ ᱢᱮᱱ ᱞᱮᱠᱟ ᱱᱩᱠᱩ ᱠᱩᱲᱢᱤ ᱫᱚ ᱛᱤᱥ ᱨᱮᱜᱮ ᱵᱟᱵᱚᱱ ᱦᱩᱭ ᱦᱚᱪᱚ ᱠᱚᱣᱟ ᱱᱚᱣᱟ ᱟᱵᱚᱣᱟᱜ ST ᱥᱮ ᱟᱹᱫᱤᱵᱟᱹᱥᱤ ᱥᱚᱢᱟᱡᱽ ᱨᱮᱫᱚ᱾ ᱪᱮᱫᱟᱜ ᱥᱮ ᱱᱩᱠᱩᱣᱟᱜ ᱫᱷᱚᱨᱚᱢ ᱟᱨ ᱱᱩᱠᱩᱣᱟᱜ ᱮᱱᱮᱡ ᱥᱮᱨᱮᱧ ᱠᱟᱞᱪᱟᱨ ᱟᱞᱟᱜᱽ ᱜᱮᱛᱟ ᱠᱚᱣᱟ᱾ ᱡᱩᱫᱤ ᱱᱩᱠᱩ ᱠᱚ ᱦᱮᱡ ᱞᱮᱱᱠᱷᱟᱡ ᱟᱵᱚᱣᱟᱜ ᱥᱚᱢᱟᱡᱽ ᱥᱮ ᱫᱷᱚᱨᱚᱢ ᱫᱚ ᱪᱟᱵᱟ ᱩᱛᱟᱹᱨᱚᱜᱼᱟ᱾ ᱟᱨ ᱚᱱᱮ ᱠᱚ ᱢᱮᱱ ᱞᱮᱠᱟ ᱮᱱᱮᱡ ᱥᱮᱨᱮᱧ ᱟᱵᱚ ᱪᱮᱫ ᱞᱮᱠᱟ ᱨᱟᱹᱥᱠᱟᱹ ᱦᱩᱭᱩᱜ ᱠᱟᱱ ᱛᱟᱦᱮᱸᱫ, ᱟᱹᱫᱤᱵᱟᱹᱥᱤ ᱠᱚ ᱪᱮᱫ ᱞᱮᱠᱟ ᱠᱚ ᱨᱟᱹᱥᱠᱟᱹᱜᱼᱟ, ᱚᱱᱟ ᱦᱚᱸ ᱪᱟᱵᱟ ᱩᱛᱟᱹᱨᱚᱜᱼᱟ᱾ ᱪᱮᱫᱟᱜ ᱥᱮ ᱱᱩᱠᱩ ᱟᱠᱚᱣᱟᱜ ᱨᱟᱡᱽ ᱠᱚ ᱪᱟᱞᱟᱣᱟ ᱱᱚᱣᱟ ᱡᱷᱟᱲᱠᱷᱚᱸᱰ ᱨᱮ, ᱢᱮᱱᱠᱷᱟᱱ ᱟᱵᱚ ᱟᱹᱫᱤᱵᱟᱹᱥᱤᱭᱟᱜ ᱨᱟᱡᱽ ᱫᱚ ᱵᱟᱝ ᱦᱩᱭᱩᱜᱼᱟ᱾ ᱢᱮᱱᱠᱷᱟᱱ ᱟᱵᱚᱣᱟᱜ ᱟᱹᱫᱤᱵᱟᱹᱥᱤ ᱨᱟᱡᱽ ᱠᱟᱱᱟ ᱟᱨ ᱟᱹᱫᱤᱵᱟᱹᱥᱤᱭᱟᱜ ᱜᱮ ᱱᱚᱣᱟ ᱨᱟᱡᱽ ᱫᱚ ᱦᱩᱭᱩᱜ ᱡᱟᱹᱨᱩᱲ ᱠᱟᱱᱟ᱾ ᱟᱨ ᱱᱚᱣᱟ ᱡᱷᱟᱲᱠᱷᱚᱸᱰ ᱨᱮᱫᱚ ᱟᱵᱚ ᱟᱹᱫᱤᱵᱟᱹᱥᱤᱭᱟᱜ ᱨᱟᱡᱽ ᱜᱮ ᱦᱩᱭᱩᱜ ᱡᱟᱹᱨᱩᱲ ᱠᱟᱱᱟ᱾ ᱟᱨ ᱱᱩᱠᱩ ᱠᱩᱲᱢᱤ ᱡᱟᱹᱛ ᱵᱚᱱ ᱚᱱᱮ ᱠᱚ ᱢᱮᱱ ᱞᱮᱠᱟ ᱫᱟᱵᱟᱣ ᱠᱚᱣᱟ, ᱪᱮᱫᱟᱜ ᱥᱮ ᱱᱩᱠᱩ ᱫᱚ ᱟᱹᱰᱤ ᱦᱩᱥᱤᱭᱟᱹᱨ ᱜᱮᱭᱟ ᱟᱨ ᱟᱹᱰᱤ ᱠᱚ ᱪᱟᱞᱟᱠ ᱜᱮᱭᱟ᱾ ᱧᱮᱞ ᱠᱮᱫᱟ ᱯᱮ, ᱵᱷᱤᱰᱤᱭᱳ ᱨᱮᱧ ᱩᱫᱩᱜ ᱟᱯᱮᱭᱟ᱾ ᱛᱚ ᱦᱚᱸᱜᱼᱚ ᱱᱚᱝᱠᱟ ᱠᱚ ᱨᱚᱲ ᱫᱟᱲᱮᱭᱟᱜᱼᱟ ᱡᱚᱛᱚ ᱦᱚᱲ ᱛᱮ᱾ ᱛᱚ ᱵᱚᱭᱦᱟ ᱠᱚ, ᱦᱚᱸᱜᱼᱚ ᱱᱤᱭᱟᱹ ᱠᱟᱹᱴᱤᱡ ᱢᱟᱪᱷᱟ ᱧᱚᱜ ᱟᱯᱮ ᱠᱚ ᱞᱟᱹᱜᱤᱫ ᱱᱤᱭᱩᱡᱽ ᱛᱟᱦᱮᱸ ᱠᱟᱱᱟ᱾ ᱛᱚ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ ᱟᱨ ᱱᱚᱣᱟ ᱟᱯᱮᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ᱾